ᱡᱚᱦᱟᱨ ᱥᱟᱱᱟᱢ ᱧᱮᱞᱤᱭᱟᱹ ᱠᱚ, ᱤᱧ ᱫᱮᱵᱫᱟᱥ ᱥᱚᱨᱮᱱ ᱟᱨ ᱫᱟ ᱦᱩᱞ ᱱᱤᱭᱩᱡᱽ ᱯᱮ ᱧᱮᱞ ᱧᱟᱢᱮᱫ ᱛᱟᱵᱚᱱᱟ᱾ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚᱵᱚᱱ ᱜᱟᱯᱟᱞᱢᱟᱨᱟᱣᱟ ᱯᱟᱛᱟ ᱠᱚᱨᱮ ᱠᱟᱹᱣᱡᱟᱹ ᱠᱷᱟᱹᱯᱟᱹᱨᱤ ᱮᱦᱚᱵ ᱟᱠᱟᱱᱟ᱾ ᱵᱚᱨᱚ ᱯᱟᱛᱟ ᱠᱷᱚᱱ ᱟᱵᱚ ᱵᱚᱱ ᱧᱮᱞ ᱟᱠᱟᱫᱟ, ᱵᱚᱨᱚ ᱯᱟᱛᱟ ᱨᱮ ᱠᱟᱹᱣᱡᱟᱹ ᱠᱷᱟᱹᱯᱟᱹᱨᱤ ᱮᱦᱚᱵ ᱟᱠᱟᱱᱟ, ᱡᱟᱦᱟᱸ ᱫᱚ ᱥᱮᱸᱜᱮᱞ ᱚᱵᱷᱤᱡᱟᱱ ᱨᱮᱱ ᱠᱟᱹᱢᱤᱭᱟᱹ ᱠᱚ ᱱᱩᱠᱩ ᱥᱮᱱ ᱠᱟᱛᱮᱫ ᱟᱠᱚᱣᱟᱜ ᱡᱟᱦᱟᱸ ᱯᱨᱚᱪᱟᱨ ᱨᱮᱱᱟᱜ ᱯᱟᱢᱯᱞᱮᱴ ᱠᱚ ᱵᱤᱞᱟᱹᱣᱮᱫ ᱛᱟᱦᱮᱸᱫ, ᱦᱚᱲ ᱠᱚᱠᱚ ᱮᱢᱟ ᱠᱚ ᱠᱟᱱᱟ᱾ ᱢᱮᱱᱠᱷᱟᱱ ᱚᱸᱰᱮᱱ ᱠᱚ ᱠᱟᱹᱢᱤᱭᱟᱹ ᱠᱩᱢᱩᱴ ᱥᱟᱶ ᱥᱟᱶᱛᱮ ᱥᱟᱹᱨᱤ ᱫᱷᱚᱨᱚᱢ ᱨᱮᱱ ᱡᱟᱦᱟᱸᱭ ᱯᱷᱟᱭᱴᱟᱨ ᱠᱚ ᱢᱮᱱᱟᱜ ᱠᱚᱣᱟ, ᱱᱩᱠᱩ ᱠᱚ ᱵᱤᱨᱳᱫ ᱟᱠᱟᱫᱟ᱾ ᱟᱨ ᱵᱤᱨᱳᱫ ᱠᱟᱛᱮ ᱱᱚᱰᱮ ᱢᱤᱫᱴᱮᱱ ᱠᱟᱹᱣᱡᱟᱹ ᱠᱷᱟᱹᱯᱟᱹᱨᱤ ᱮᱦᱚᱵ ᱟᱠᱟᱱ ᱛᱟᱦᱮᱸᱫ, ᱚᱱᱟ ᱟᱵᱚ ᱵᱚᱱ ᱧᱮᱞ ᱟᱠᱟᱫᱟ᱾ ᱚᱱᱟ ᱫᱚ ᱵᱟᱝᱢᱟ ᱛᱷᱟᱱᱟ ᱫᱷᱟᱹᱨᱤᱡ ᱦᱚᱸ ᱥᱮᱱ ᱟᱠᱟᱱᱟ, ᱠᱮᱥ ᱠᱟᱵᱨᱤ ᱦᱩᱭ ᱟᱠᱟᱱᱟ᱾ ᱚᱱᱟ ᱫᱚ ᱪᱮᱫ ᱛᱟᱦᱮᱸ ᱠᱟᱱᱟ? ᱚᱱᱟ ᱫᱚ ᱛᱟᱦᱮᱸ ᱠᱟᱱᱟ ᱢᱟᱹᱡᱷᱤ ᱵᱚᱱ ᱵᱚᱫᱚᱞ ᱠᱚᱣᱟ ᱟᱨ ᱟᱛᱩ ᱵᱚᱱ ᱵᱟᱧᱪᱟᱣᱟ᱾ ᱱᱚᱣᱟ ᱚᱞ ᱢᱮᱱᱟᱜᱼᱟ, ᱱᱚᱣᱟ ᱠᱚ ᱚᱞ ᱢᱮᱱᱟᱜᱼᱟ ᱥᱮᱸᱜᱮᱞ ᱚᱵᱷᱤᱡᱟᱱ ᱯᱟᱦᱴᱟ ᱥᱮᱫ ᱠᱷᱚᱱᱟᱜ, ᱥᱮᱸᱜᱮᱞ ᱢᱟᱹᱡᱷᱤ ᱵᱚᱱ ᱵᱮᱱᱟᱣ ᱠᱚᱣᱟ᱾ ᱟᱨ ᱥᱮᱸᱜᱮᱞᱟᱜ ᱡᱟᱦᱟᱸ ᱞᱮᱠᱟ ᱟᱠᱚᱣᱟᱜ ᱟᱭᱰᱤᱭᱳᱞᱚᱡᱤ ᱠᱟᱱ ᱛᱟᱠᱚᱣᱟ, ᱱᱚᱣᱟ ᱦᱤᱥᱟᱹᱵ ᱛᱮ ᱠᱚ ᱪᱟᱞᱟᱜ ᱠᱟᱱᱟ ᱟᱨ ᱚᱱᱟ ᱠᱚ ᱯᱨᱚᱪᱟᱨ ᱮᱫᱟ᱾ ᱢᱮᱱᱠᱷᱟᱱ ᱚᱸᱰᱮ ᱠᱚ ᱟᱠᱚᱴ ᱟᱠᱟᱫ ᱠᱚᱣᱟ, ᱵᱟᱝ ᱠᱚ ᱯᱨᱚᱪᱟᱨ ᱦᱚᱪᱚ ᱟᱠᱟᱫ ᱠᱚᱣᱟ᱾ ᱟᱨ ᱛᱤᱦᱤᱧ ᱪᱟᱞᱟᱣᱮᱱ ᱧᱤᱫᱟᱹ ᱜᱮ ᱯᱚᱲᱟᱰᱤ ᱯᱟᱛᱟ, ᱦᱚᱞᱟ ᱠᱷᱚᱱᱟᱜ ᱛᱤᱦᱤᱧ ᱪᱟᱞᱟᱣᱮᱱ ᱧᱤᱫᱟᱹ ᱫᱷᱟᱹᱨᱤᱡ ᱯᱚᱲᱟᱰᱤ ᱯᱟᱛᱟ ᱯᱟᱨᱚᱢᱮᱱᱟ᱾ ᱚᱱᱟ ᱯᱚᱲᱟᱰᱤ ᱯᱟᱛᱟ ᱨᱮ, ᱡᱷᱤᱞᱤᱢᱤᱞᱤ ᱯᱚᱲᱟᱰᱤ ᱨᱮ, ᱚᱸᱰᱮ ᱦᱚᱸ ᱠᱟᱹᱣᱡᱟᱹ ᱠᱷᱟᱹᱯᱟᱹᱨᱤ ᱨᱮᱱᱟᱜ ᱪᱤᱛᱟᱹᱨ ᱧᱮᱞ ᱧᱟᱢᱚᱜ ᱠᱟᱱᱟ᱾ ᱚᱸᱰᱮ ᱵᱟᱨᱭᱟ ᱜᱚᱜᱚ ᱦᱚᱲ ᱚᱸᱰᱮ ᱥᱮᱱ ᱠᱟᱛᱮᱫ ᱠᱤᱱ ᱯᱨᱚᱪᱟᱨᱮᱜᱼᱟ, ᱟᱠᱚ ᱡᱟᱦᱟᱸ ᱯᱟᱢᱯᱞᱮᱴ ᱠᱟᱱ ᱛᱟᱠᱚᱣᱟ, ᱚᱱᱟ ᱯᱟᱢᱯᱞᱮᱴ ᱠᱚᱠᱤᱱ ᱵᱤᱞᱟᱹᱣᱮᱜᱼᱟ᱾ ᱢᱮᱱᱠᱷᱟᱱ ᱚᱸᱰᱮᱱ ᱠᱚ ᱠᱟᱹᱢᱤᱭᱟᱹ ᱠᱩᱢᱩᱴ ᱨᱮᱱ ᱦᱚᱲ ᱦᱚᱸ ᱚᱸᱰᱮ ᱠᱚ ᱟᱠᱚᱴ ᱠᱮᱫ ᱠᱤᱱᱟ ᱟᱨ ᱵᱟᱝ ᱠᱚ ᱯᱨᱚᱪᱟᱨ ᱦᱚᱪᱚᱣᱟᱫ ᱠᱤᱱᱟ᱾ ᱚᱱᱟ ᱨᱮᱱᱟᱜ ᱦᱟᱸᱜ ᱪᱤᱛᱟᱹᱨ ᱱᱚᱜᱼᱚᱭ ᱯᱮ ᱧᱮᱞ ᱧᱟᱢᱮᱫ ᱛᱟᱵᱚᱱᱟ, ᱚᱱᱟ ᱧᱮᱞ ᱛᱟᱵᱚᱱ ᱯᱮ ᱟᱨ ᱠᱚᱢᱮᱱᱴ ᱛᱟᱵᱚᱱ ᱯᱮ, ᱞᱟᱹᱭ ᱛᱟᱵᱚᱱ ᱯᱮ ᱱᱩᱠᱩ ᱥᱮᱸᱜᱮᱞ ᱚᱵᱷᱤᱡᱟᱱ ᱨᱮᱱ ᱠᱟᱹᱢᱤᱭᱟᱹ ᱠᱚ ᱛᱤᱱᱟᱹᱜ ᱜᱟᱱ ᱠᱚ ᱴᱷᱤᱠᱮᱜᱼᱟ ᱥᱮ ᱵᱟᱝ ᱠᱚ ᱴᱷᱤᱠᱮᱜᱼᱟ᱾ ᱠᱟᱹᱢᱤᱭᱟᱹ ᱠᱩᱢᱩᱴ ᱨᱮᱱᱟᱜ ᱡᱟᱦᱟᱸ ᱠᱟᱛᱷᱟ ᱠᱟᱱ ᱛᱟᱠᱚᱣᱟ, ᱵᱚᱨᱚ ᱯᱟᱛᱟ ᱨᱮᱦᱚᱸ ᱟᱨ ᱱᱚᱰᱮ ᱯᱚᱲᱟᱰᱤ ᱯᱟᱛᱟ ᱨᱮᱦᱚᱸ ᱱᱩᱠᱩ ᱠᱚ ᱢᱮᱱ ᱦᱚᱪᱚᱭᱮᱜᱼᱟ ᱡᱮ ᱱᱩᱠᱩ ᱠᱳᱱᱳ ᱯᱟᱨᱢᱤᱥᱚᱱ ᱵᱟᱠᱚ ᱦᱟᱛᱟᱣ ᱠᱟᱫᱟ᱾ ᱱᱚᱰᱮ ᱡᱟᱦᱟᱸ ᱛᱤᱱᱟᱹᱜ ᱜᱮ ᱚᱱᱟ ᱢᱮᱞᱟ ᱨᱮ ᱥᱮ ᱯᱟᱛᱟ ᱨᱮ ᱡᱟᱦᱟᱸ ᱛᱤᱱᱟᱹᱜ ᱜᱮ ᱥᱴᱚᱞ ᱠᱚ ᱵᱟᱹᱭᱥᱟᱹᱣ ᱠᱟᱱᱟ, ᱡᱟᱦᱟᱸᱭ ᱜᱮᱠᱚ ᱯᱨᱚᱪᱟᱨ ᱠᱚ ᱦᱮᱡ ᱟᱠᱟᱱᱟ, ᱱᱩᱠᱩ ᱠᱚ ᱟᱞᱮ ᱴᱷᱮᱱ ᱠᱚ ᱯᱟᱨᱢᱤᱥᱚᱱ ᱠᱚ ᱦᱟᱛᱟᱣ ᱟᱠᱟᱫᱟ᱾ ᱟᱨ ᱱᱮᱪᱟᱨᱟᱞᱤ ᱱᱚᱝᱠᱟ ᱜᱮ ᱦᱩᱭᱩᱜᱼᱟ, ᱱᱚᱝᱠᱟ ᱜᱮ ᱟᱵᱚ ᱵᱚᱱ ᱵᱟᱲᱟᱭᱟ᱾ ᱡᱟᱦᱟᱸ ᱯᱟᱛᱟ ᱠᱚᱢᱤᱴᱤ ᱡᱟᱦᱟᱸ ᱠᱚ ᱚᱨᱜᱟᱱᱟᱭᱤᱡᱽ ᱟᱠᱚ, ᱱᱩᱠᱩ ᱠᱚ ᱴᱷᱮᱱ ᱯᱟᱨᱢᱤᱥᱚᱱ ᱦᱟᱛᱟᱣ ᱦᱩᱭᱩᱜᱼᱟ᱾ ᱢᱮᱱᱠᱷᱟᱱ ᱥᱮᱸᱜᱮᱞ ᱚᱵᱷᱤᱡᱟᱱ ᱨᱮᱱ ᱦᱚᱲ ᱠᱚ ᱱᱩᱠᱩ ᱡᱚᱵᱚᱨ ᱜᱮᱠᱚ ᱯᱨᱚᱪᱟᱨᱮᱜᱼᱟ᱾ ᱱᱚᱣᱟ ᱫᱚ ᱤᱧᱟᱹᱜ ᱠᱟᱛᱷᱟ ᱫᱚ ᱵᱟᱝ ᱠᱟᱱᱟ, ᱱᱚᱣᱟ ᱫᱚ ᱠᱟᱹᱢᱤᱭᱟᱹ ᱠᱩᱢᱩᱴ ᱨᱮᱱᱟᱜ ᱠᱟᱛᱷᱟ ᱠᱟᱱᱟ᱾ ᱟᱨ ᱢᱟᱹᱡᱷᱤ ᱵᱚᱱ ᱵᱚᱫᱚᱞ ᱠᱚᱣᱟ, ᱟᱛᱩ ᱵᱚᱱ ᱵᱟᱧᱪᱟᱣᱟ, ᱱᱚᱣᱟ ᱫᱚ ᱟᱠᱚ ᱟᱛᱩ ᱞᱟᱦᱟ ᱛᱮᱠᱚ ᱵᱟᱧᱪᱟᱣ ᱞᱟᱹᱜᱤᱫ, ᱟᱛᱩ ᱞᱟᱦᱟᱛᱮ ᱢᱟᱹᱡᱷᱤ ᱠᱚᱵᱚ ᱵᱚᱫᱚᱞ ᱞᱮᱠᱚ ᱜᱮ, ᱚᱱᱟ ᱛᱟᱭᱱᱚᱢ ᱠᱚ ᱫᱤᱥᱚᱢ ᱨᱮᱱ ᱠᱚ ᱵᱚᱫᱚᱞ ᱠᱚᱣᱟ᱾ ᱟᱨ ᱢᱟᱹᱡᱷᱤ ᱫᱚ ᱪᱮᱫᱟᱜ ᱵᱚᱱ ᱵᱚᱫᱚᱞ ᱠᱚᱣᱟ? ᱱᱚᱣᱟ ᱠᱚᱦᱚᱸ ᱟᱭᱢᱟ ᱨᱚᱠᱚᱢᱟᱜ ᱠᱩᱠᱞᱤ ᱨᱟᱠᱟᱵ ᱠᱟᱱᱟ, ᱡᱟᱦᱟᱸᱭ ᱠᱚᱠᱚ ᱵᱤᱨᱳᱫᱷ ᱮᱫᱟ ᱱᱩᱠᱩ ᱯᱟᱥᱴᱟ ᱥᱮᱫ ᱠᱷᱚᱱᱟᱜ, ᱟᱨ ᱡᱟᱦᱟᱸᱭ ᱠᱚᱠᱚ ᱯᱨᱚᱪᱟᱨ ᱮᱫᱟ ᱡᱮ ᱢᱟᱹᱡᱷᱤ ᱵᱚᱱ ᱵᱚᱫᱚᱞ ᱠᱚᱣᱟ, ᱟᱛᱳ ᱵᱚᱱ ᱵᱟᱧᱪᱟᱣᱟ, ᱱᱩᱠᱩ ᱯᱟᱥᱴᱟ ᱥᱮᱫ ᱠᱷᱚᱱᱟᱜ ᱟᱠᱚ ᱟᱠᱚ ᱞᱮᱠᱟ ᱡᱩᱠᱛᱤ ᱠᱚ ᱩᱫᱩᱜ ᱮᱫᱟ᱾ ᱟᱫᱚ ᱛᱤᱱᱟᱹᱜ ᱜᱟᱱ ᱠᱚ ᱴᱷᱤᱠᱮᱜᱼᱟ ᱥᱮ ᱵᱟᱝ ᱠᱚ ᱴᱷᱤᱠᱮᱜᱼᱟ, ᱱᱩᱠᱩ ᱥᱮᱸᱜᱮᱞ ᱚᱵᱷᱤᱡᱟᱱ ᱨᱮᱱ ᱠᱟᱹᱢᱤᱭᱟᱹ ᱠᱚᱦᱚᱸ ᱟᱨ ᱩᱱᱠᱩ ᱢᱮᱞᱟ ᱠᱚᱢᱤᱴᱤ ᱠᱚᱦᱚᱸ ᱡᱟᱦᱟᱸ ᱨᱮᱜᱮ ᱟᱠᱚ ᱵᱟᱝ ᱠᱚ ᱯᱨᱚᱪᱟᱨ ᱦᱚᱪᱚ ᱟᱠᱚ ᱠᱟᱱᱟ᱾ ᱱᱩᱠᱩ ᱥᱮᱸᱜᱮᱞ ᱚᱵᱷᱤᱡᱟᱱ ᱨᱮᱢᱟ ᱠᱚ ᱢᱮᱱᱮᱫ ᱡᱮ ᱟᱞᱮ ᱫᱚ ᱥᱚᱝᱵᱤᱫᱷᱟᱱ ᱨᱮᱱᱟᱜ ᱟᱹᱨᱤ ᱞᱮᱠᱟᱛᱮ ᱜᱚᱱᱚᱛᱟᱱᱛᱨᱤᱠ ᱡᱟᱦᱟᱸ ᱟᱹᱭᱫᱟᱹᱨ ᱠᱟᱱ ᱛᱟᱵᱚᱱᱟ, ᱯᱷᱟᱱᱰᱟᱢᱮᱱᱴᱟᱞ ᱡᱟᱦᱟᱸ ᱨᱟᱭᱤᱴ ᱠᱟᱱ ᱛᱟᱵᱚᱱᱟ, ᱱᱚᱣᱟ ᱦᱤᱥᱟᱹᱵ ᱛᱮ ᱟᱞᱮ ᱫᱚᱞᱮ ᱯᱨᱚᱪᱟᱨ ᱫᱟ ᱟᱨ ᱞᱮ ᱯᱨᱚᱪᱟᱨ ᱫᱟᱲᱮᱭᱟᱜ ᱜᱮᱭᱟ᱾ ᱢᱮᱱᱠᱷᱟᱱ ᱢᱮᱞᱟ ᱠᱩᱢᱩᱴ ᱨᱮᱱ ᱦᱚᱲ ᱦᱚᱸ ᱟᱠᱚᱣᱟᱜ ᱡᱟᱦᱟᱸ ᱫᱟᱹᱵᱤ ᱠᱟᱱ ᱛᱟᱠᱚᱣᱟ, ᱱᱚᱣᱟ ᱫᱚ ᱟᱞᱮᱭᱟᱜ ᱢᱮᱞᱟ ᱨᱮᱫᱚ ᱵᱟᱞᱮ ᱯᱨᱚᱪᱟᱨ ᱦᱚᱪᱚᱣᱟᱜᱼᱟ᱾ ᱱᱚᱣᱟ ᱠᱚ ᱤᱫᱤ ᱠᱟᱛᱮ ᱧᱮᱞ ᱮᱱᱟ ᱠᱟᱹᱣᱡᱟᱹ ᱠᱷᱟᱹᱯᱟᱹᱨᱤ ᱱᱚᱣᱟ ᱯᱚᱲᱟᱰᱤ ᱯᱟᱛᱟ ᱨᱮᱦᱚᱸ᱾ ᱱᱚᱜᱼᱚᱭ ᱧᱮᱞ ᱛᱟᱵᱚᱱ ᱯᱮ ᱚᱱᱟ ᱪᱤᱛᱟᱹᱨ, ᱟᱫᱚ ᱢᱟ ᱧᱮᱞ ᱛᱟᱵᱚᱱ ᱯᱮ, ᱧᱮᱞ ᱛᱟᱵᱚᱱ ᱯᱮ, ᱠᱚᱢᱮᱱᱴ ᱛᱟᱵᱚᱱ ᱯᱮ, ᱞᱟᱭᱤᱠ ᱛᱟᱵᱚᱱ ᱯᱮ ᱟᱨ ᱥᱮᱭᱟᱨ ᱛᱟᱵᱚᱱ ᱯᱮ, ᱟᱨ ᱦᱮᱸ, ᱥᱟᱵᱥᱠᱨᱟᱭᱤᱵ ᱫᱚ ᱟᱞᱚ ᱯᱮ ᱦᱤᱲᱤᱧ ᱛᱟᱵᱚᱱᱟ᱾ ᱢᱟ ᱮᱱᱠᱷᱟᱱ ᱥᱟᱱᱟᱢ ᱠᱚ ᱦᱩᱞ ᱡᱚᱦᱟᱨ᱾ ᱟᱞᱮ ᱫᱚ ᱵᱟᱞᱮ ᱨᱟᱯᱟᱜᱚᱜᱼᱟ, ᱟᱯᱮ ᱥᱮᱸᱜᱮᱞ ᱟᱯᱮ ᱱᱚᱜᱼᱚ ᱱᱚᱝᱠᱟ, ᱱᱚᱝᱠᱟ ᱜᱮ ᱟᱯᱮ ᱠᱚ ᱨᱟᱯᱟᱜᱚᱜᱼᱟ᱾ ᱥᱟᱱᱛᱟᱲ ᱥᱚᱢᱟᱡᱽ ᱫᱚ ᱱᱚᱣᱟ ᱨᱮᱭᱟᱜ ᱫᱚ ᱵᱟᱝ ᱠᱟᱱᱟ᱾ ᱞᱚᱴᱟ ᱫᱟᱜ ᱛᱟᱦᱮᱸ ᱡᱟᱦᱟᱸ ᱞᱮᱠᱟ ᱡᱩᱞᱩᱜ ᱚᱱᱠᱟ ᱤᱲᱤᱡᱚᱜᱼᱟ, ᱵᱩᱡᱽ ᱠᱮᱜᱼᱟᱢ? ᱟᱯᱮ ᱫᱚ ᱟᱯᱮᱭᱟᱜ ᱥᱚᱢᱟᱡᱽ ᱨᱮᱫᱚ ᱞᱚᱴᱟ ᱫᱟᱜ ᱵᱟᱹᱱᱩᱜᱼᱟ᱾ ᱟᱯᱮ ᱫᱚ ᱦᱟᱱᱟ ᱤᱭᱟᱹ ᱨᱮ ᱪᱟᱞᱟᱜ ᱯᱮ ᱥᱮ᱾ ᱮᱠ ᱱᱚᱢᱵᱚᱨ ᱵᱚᱫᱢᱟᱥ᱾ ᱮᱠ ᱱᱚᱢᱵᱚᱨ ᱵᱚᱫᱢᱟᱥ᱾ ᱥᱳᱥᱟᱞ ᱢᱤᱰᱤᱭᱟ ᱨᱮ, ᱥᱳᱥᱟᱞ ᱢᱤᱰᱤᱭᱟ, ᱥᱳᱥᱟᱞ ᱢᱤᱰᱤᱭᱟ ᱨᱮ ᱨᱚᱲᱟ ᱱᱩᱭ᱾ ᱱᱩᱭ ᱫᱚ ᱜᱟᱸᱡᱟ ᱢᱟᱛᱞᱤ ᱠᱟᱱᱟ, ᱜᱟᱸᱡᱟ᱾ ᱵᱟᱲᱟᱭᱟᱢ? ᱜᱟᱸᱡᱟ ᱧᱩ ᱵᱟᱠᱷᱟᱡ ᱫᱚ ᱜᱟᱸᱡᱟ ᱯᱷᱩᱠᱟᱹ ᱵᱟᱹᱴᱤ ᱱᱤᱡᱮ ᱠᱚᱱᱵᱷᱟᱨᱴ ᱠᱟᱛᱮ ᱢᱮᱱᱟᱜ ᱠᱟᱜ ᱠᱚᱣᱟ ᱱᱤᱡᱮ᱾ ᱟᱯᱮ ᱱᱤᱡᱮ ᱯᱮ ᱜᱚᱴᱟ ᱯᱮ ᱥᱟᱱᱛᱟᱲ ᱯᱮ ᱠᱚᱱᱵᱷᱟᱨᱴ ᱮᱫ ᱠᱚᱣᱟ ᱪᱮ? ᱟᱯᱮ ᱪᱟᱞᱟᱜ ᱯᱮ, ᱟᱯᱮ ᱪᱟᱞᱟᱜ ᱯᱮ᱾ ᱟᱯᱮ ᱪᱟᱞᱟᱜ ᱯᱮ᱾ ᱡᱟᱶᱟᱭ ᱵᱚᱫᱚᱞ ᱛᱟᱢ ᱛᱚ᱾ ᱟᱢ ᱟᱯᱮᱭᱟᱜ ᱵᱨᱮᱱ ᱴᱷᱤᱠ ᱞᱮᱯᱮ᱾ ᱟᱯᱮᱭᱟᱜ ᱵᱨᱮᱱ ᱴᱷᱤᱠ ᱞᱮᱯᱮ᱾ ᱞᱮᱠᱤᱱ ᱤᱧ ᱨᱮᱱ ᱢᱟᱹᱡᱷᱤ ᱫᱚ ᱤᱧ ᱵᱟᱵᱟ ᱟᱯᱮᱭᱟᱜ ᱵᱨᱮᱱ ᱴᱷᱤᱠ ᱞᱮᱯᱮ᱾ ᱟᱢ ᱫᱚᱢ ᱪᱤᱱᱦᱟᱹ ᱵᱟᱝ ᱠᱟᱱᱟ᱾ ᱵᱟᱠᱷᱟᱱ ᱞᱮᱵᱮᱫ ᱠᱟᱛᱮ ᱞᱮ ᱞᱟᱜᱟ ᱚᱰᱚᱠ ᱠᱚᱣᱟ᱾ ᱢᱟᱲᱟᱝ ᱟᱯᱮᱭᱟᱜ ᱵᱨᱮᱱ ᱴᱷᱤᱠ ᱞᱮᱯᱮ, ᱛᱟᱨᱯᱚᱨᱮ ᱢᱟᱹᱡᱷᱤᱭᱟᱜ ᱵᱨᱮᱱ ᱯᱮ ᱴᱷᱤᱠᱟ᱾ ᱦᱤᱢᱢᱚᱛ ᱢᱮᱱᱟᱜᱼᱟ ᱥᱮ ᱵᱟᱝ? ᱟᱨ ᱪᱮᱫ ᱦᱤᱢᱢᱚᱛ ᱮᱢ ᱧᱮᱞᱟ? ᱟᱞᱮ ᱞᱮ ᱵᱚᱱᱫᱚ ᱠᱮᱫ ᱯᱮᱭᱟ, ᱱᱚᱣᱟ ᱜᱮ ᱟᱞᱮᱭᱟᱜ ᱦᱤᱢᱢᱚᱛ ᱛᱟᱞᱮ᱾ ᱟᱨ ᱪᱮᱫ ᱦᱤᱢᱢᱚᱛ ᱮᱢ ᱧᱮᱞᱟ? ᱟᱨ ᱪᱮᱫ ᱦᱤᱢᱢᱚᱛ ᱮᱢ ᱧᱮᱞᱟ? ᱮᱠᱷᱚᱱᱳ ᱦᱤᱢᱢᱚᱛ ᱟᱹᱣᱨᱤᱢ ᱧᱮᱞᱟ᱾ ᱟᱯᱮ ᱨᱮᱱ ᱛᱮᱦᱮᱧ ᱫᱚ ᱠᱚᱲᱟ ᱫᱚ ᱢᱤᱫᱴᱟᱝ ᱦᱚᱲ ᱵᱟᱠᱚ ᱪᱟᱞᱟᱜᱼᱟ ᱛᱮᱦᱮᱧ ᱫᱚ᱾ ᱥᱟᱹᱨᱤ ᱫᱷᱚᱨᱚᱢ ᱥᱟᱱᱛᱟᱲ, ᱮᱠᱷᱚᱱᱳ ᱥᱟᱹᱨᱤ ᱫᱷᱚᱨᱚᱢ ᱥᱟᱱᱛᱟᱲ ᱟᱹᱰᱤ ᱠᱚ ᱠᱷᱮᱯᱟ, ᱟᱹᱰᱤ ᱠᱚ ᱞᱚᱞᱚᱜᱼᱟ, ᱟᱹᱰᱤ ᱠᱚ ᱞᱚᱞᱚᱜ ᱠᱟᱱᱟ᱾ ᱟᱯᱮᱭᱟᱜ ᱠᱟᱹᱢᱤ ᱦᱚᱨᱟ ᱧᱮᱞ ᱠᱟᱛᱮ ᱠᱚ ᱞᱚᱞᱚᱜ ᱠᱟᱱᱟ᱾ ᱱᱚᱣᱟ ᱠᱚᱫᱚ ᱵᱟᱝ ᱜᱟᱱᱚᱜᱼᱟ᱾ ᱱᱚᱜᱼᱚ ᱱᱚᱝᱠᱟ ᱥᱮᱸᱜᱮᱞ ᱞᱮᱠᱟ ᱠᱚ ᱡᱩᱞ ᱯᱮᱭᱟ᱾ ᱟᱯᱮᱭᱟᱜ ᱥᱮᱸᱜᱮᱞ ᱟᱯᱮ ᱛᱮᱜᱮ ᱠᱚ ᱞᱚᱞᱚᱜᱼᱟ᱾ ᱟᱯᱮᱭᱟᱜ ᱪᱮᱫ ᱞᱮᱠᱟ ᱯᱮ ᱞᱚᱜ ᱠᱟᱱᱟ, ᱚᱱᱠᱟ ᱟᱯᱮ ᱫᱚ ᱟᱯᱮ ᱜᱮᱯᱮ ᱞᱚᱜᱼᱟ᱾ ᱟᱯᱮᱭᱟᱜ ᱥᱮᱸᱜᱮᱞ, ᱟᱯᱮᱭᱟᱜ ᱵᱮᱱᱟᱣ, ᱟᱯᱮᱭᱟᱜ ᱵᱟᱨᱱᱟ, ᱚᱱᱟ ᱵᱟᱨᱱᱟ ᱛᱮ ᱟᱯᱮ ᱜᱮᱯᱮ ᱞᱚᱜᱼᱟ᱾ ᱟᱯᱮ ᱫᱚ ᱥᱮᱛᱟ ᱥᱩᱠᱨᱤ ᱯᱮ ᱵᱟᱦᱱᱟᱭᱮᱫ ᱞᱮᱭᱟ, ᱟᱵᱟᱨ ᱥᱟᱹᱨᱤ ᱫᱷᱚᱨᱚᱢ ᱴᱷᱮᱱ ᱦᱤᱡᱩᱜ ᱠᱟᱱᱟ᱾ ᱢᱟᱹᱡᱷᱤ ᱠᱚ ᱨᱟᱯᱟᱜᱮᱫ ᱠᱚᱣᱟ, ᱦᱟᱺᱰᱤ ᱪᱚᱰᱚᱨ ᱠᱚ ᱵᱚᱱᱫᱚᱭᱮᱫ ᱛᱟᱵᱚᱱᱟ᱾ ᱤᱧ ᱛᱩᱧ ᱞᱟᱹᱭᱟ, ᱚᱸᱡᱽᱨᱟ ᱠᱟᱱᱟ᱾ ᱵᱟᱝ ᱠᱟᱱᱟ᱾ ᱱᱤᱡᱮᱨ ᱡᱟᱶᱟᱭ ᱵᱟᱝ ᱧᱮᱞ ᱞᱮᱠᱚ ᱠᱷᱟᱱ ᱱᱤᱡᱮᱨ ᱡᱟᱶᱟᱭ᱾ ᱮᱨᱮᱲ ᱠᱚ ᱛᱟᱵᱚᱱᱟ ᱠᱚ᱾ ᱟᱢ ᱡᱟᱶᱟᱭ ᱢᱟᱹᱡᱷᱤ ᱯᱚᱫ ᱨᱮ, ᱟᱢ ᱡᱟᱶᱟᱭ ᱢᱟᱱᱮ ᱪᱮᱫ ᱦᱚᱸ ᱵᱟᱢ ᱵᱟᱲᱟᱭᱟ ᱟᱢ᱾ ᱪᱮᱫ ᱦᱚᱸ ᱵᱟᱢ ᱵᱟᱲᱟᱭᱟ᱾ ᱪᱮᱫ ᱦᱚᱸ ᱵᱟᱢ ᱵᱟᱲᱟᱭᱟ᱾ ᱫᱷᱚᱨᱚᱢ ᱨᱮᱭᱟᱜ ᱛᱷᱚ ᱦᱚᱸ ᱵᱟᱢ ᱵᱟᱲᱟᱭᱟ᱾ ᱟᱢ ᱫᱚ ᱠᱩᱲᱤ ᱦᱚᱯᱚᱱ, ᱟᱢ ᱫᱚ ᱱᱚᱰᱮ ᱟᱴᱚᱠ ᱫᱚᱦᱚ ᱠᱟᱜ ᱢᱮ, ᱠᱩᱲᱤ ᱦᱚᱯᱚᱱ ᱠᱚ ᱦᱤᱡᱩᱜ ᱠᱟᱱ ᱛᱟᱞᱮᱭᱟ, ᱠᱩᱲᱤ ᱦᱚᱯᱚᱱ ᱥᱮᱱᱟ ᱠᱚ ᱦᱤᱡᱩᱜ ᱠᱟᱱ ᱛᱟᱞᱮᱭᱟ᱾ ᱱᱟᱭᱠᱮ ᱟᱢ, ᱱᱟᱭᱠᱮ ᱟᱢ, ᱢᱟᱹᱡᱷᱤ ᱟᱢ, ᱱᱟᱭᱠᱮ ᱟᱢ, ᱢᱟᱹᱡᱷᱤ ᱟᱢ᱾ ᱫᱷᱚᱨᱚᱢ ᱢᱟᱱᱮ ᱱᱚᱣᱟ ᱜᱮ ᱵᱟᱢ ᱵᱟᱲᱟᱭᱟ, ᱟᱨ ᱱᱚᱰᱮ ᱫᱷᱚᱨᱚᱢ ᱨᱮᱱᱟᱜ ᱯᱨᱚᱪᱟᱨ᱾ ᱟᱹᱞᱤᱧ ᱟᱵᱮᱱ ᱫᱚ ᱟᱞᱚᱵᱮᱱ, ᱟᱯᱮ ᱨᱮᱱ ᱫᱚ ᱡᱟᱶᱟᱭ ᱠᱟᱹᱱᱟᱹᱧ, ᱟᱹᱞᱤᱧ ᱟᱵᱮᱱᱤᱧ ᱠᱟᱱᱟ, ᱟᱯᱮ ᱨᱮᱱ ᱫᱚ ᱡᱟᱶᱟᱭ ᱢᱚᱱᱮ ᱠᱤᱧ ᱛᱟᱭ᱾ ᱤᱧ ᱟᱢ ᱢᱮᱱ ᱢᱮ, ᱟᱯᱮ ᱡᱟᱶᱟᱭ ᱠᱟᱹᱱᱟᱹᱧ ᱥᱮ ᱟᱢ ᱨᱮᱱ ᱠᱩᱲᱤ ᱜᱤᱫᱽᱨᱟᱹ ᱮᱢᱟ ᱠᱟᱫᱤᱧᱟ, ᱟᱵᱮᱱ, ᱪᱟᱞᱟᱜ ᱯᱮ, ᱪᱟᱞᱟᱜ ᱯᱮ, ᱪᱟᱞᱟᱜ ᱯᱮ᱾ ᱟᱢ ᱨᱮᱱ ᱦᱚᱯᱚᱱ ᱮᱨᱟ ᱮᱢᱟ ᱠᱟᱫᱤᱧᱟ, ᱟᱵᱮᱱ᱾ ᱦᱟᱯᱮ, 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 ᱠᱚᱢᱤᱴᱤ ᱠᱚ ᱦᱤᱡᱩᱜ ᱠᱟᱱᱟ, ᱠᱚᱢᱤᱴᱤ ᱠᱩᱲᱤ ᱠᱚ ᱦᱤᱡᱩᱜ ᱠᱟᱱᱟ ᱠᱚ, ᱢᱤᱫᱴᱟᱝ ᱟᱲᱟᱜ ᱵᱟᱝ ᱜᱟᱱᱚᱜᱼᱟ ᱛᱮᱦᱮᱧ ᱫᱚ᱾ ᱟᱢ ᱤᱧ ᱢᱮᱱ ᱢᱮ᱾ ᱱᱩᱠᱩ ᱫᱚ ᱢᱤᱫᱴᱟᱝ ᱟᱲᱟᱜ ᱵᱟᱝ ᱜᱟᱱᱚᱜᱼᱟ᱾ ᱦᱳᱭ, ᱟᱞᱚᱢ ᱤᱧ ᱫᱚ ᱟᱯᱮ ᱨᱮᱱ ᱡᱟᱶᱟᱭ ᱠᱟᱹᱱᱟᱹᱧ ᱥᱮ ᱪᱮᱫ? ᱟᱯᱮ ᱨᱮᱱ ᱡᱟᱶᱟᱭ ᱠᱟᱹᱱᱟᱹᱧ᱾ ᱤᱧ ᱫᱚ ᱢᱤᱫᱴᱮᱱ ᱠᱟᱱᱟ᱾ ᱟᱪᱪᱷᱟ, ᱟᱯᱮᱭᱟᱜ ᱥᱮᱸᱜᱮᱞ ᱥᱚᱢᱟᱡᱽ ᱢᱮᱱᱟᱜᱼᱟ, ᱥᱮᱸᱜᱮᱞ ᱟᱨᱚ ᱱᱚᱰᱮ ᱠᱚ ᱦᱮᱡ ᱠᱟᱱᱟ ᱠᱚ᱾ ᱵᱚᱨᱚ ᱯᱟᱛᱟ, ᱱᱩᱠᱩ ᱵᱚᱨᱚ ᱯᱟᱛᱟ ᱠᱷᱚᱱ᱾ ᱦᱳᱭ, ᱦᱳᱭ, ᱱᱩᱠᱩ ᱜᱮᱛᱚ᱾ ᱤᱧ ᱦᱟᱱᱮ ᱵᱟᱜᱽᱢᱩᱱᱰᱤ᱾ ᱦᱳᱭ, ᱤᱧ ᱜᱮᱛᱚᱧ ᱵᱷᱟᱭᱨᱟᱞ ᱮᱫ ᱠᱚᱣᱟ᱾ ᱱᱩᱠᱩ ᱚᱸᱡᱽᱨᱟ᱾ ᱦᱳᱭ, ᱤᱧ ᱜᱤᱧ ᱵᱷᱟᱭᱨᱟᱞ ᱮᱫ ᱠᱚᱣᱟ ᱱᱩᱠᱩ ᱫᱚ᱾ ᱫᱷᱚᱨᱚᱢ ᱠᱚ ᱵᱟᱪᱷᱟᱣ ᱟᱠᱟᱫ᱾ ᱦᱳᱭ᱾ ᱵᱟᱨ ᱵᱟᱨ ᱢᱟᱱᱟ ᱠᱟᱛᱮ ᱵᱟᱠᱚ ᱟᱸᱡᱚᱢ ᱟᱠᱟᱫᱟ᱾ ᱪᱮᱫ ᱪᱚᱠᱚ ᱢᱚᱱᱮ ᱟᱠᱟᱫ᱾ ᱟᱞᱮ ᱨᱮᱱ ᱢᱟᱹᱡᱷᱤ ᱯᱟᱞᱴᱟᱣ ᱞᱟᱹᱜᱤᱫ ᱫᱚ ᱟᱯᱮ ᱫᱚ ᱚᱠᱚᱭ ᱦᱚᱸ ᱵᱟᱝ᱾ ᱟᱯᱮ ᱨᱮᱱ ᱢᱟᱹᱡᱷᱤ ᱟᱞᱮ ᱞᱮ ᱯᱟᱞᱴᱟᱣ ᱠᱚᱣᱟ, ᱟᱯᱮ ᱨᱮᱱ ᱥᱮᱸᱜᱮᱞ ᱢᱟᱹᱡᱷᱤ, ᱥᱮᱸᱜᱮᱞ ᱟᱞᱮ ᱞᱮ ᱯᱟᱞᱴᱟᱣ ᱠᱚᱣᱟ᱾ ᱟᱯᱮ ᱡᱟᱭᱜᱟ ᱨᱮ ᱟᱞᱮ ᱵᱟᱞᱮ ᱥᱮᱱᱚᱜ ᱠᱟᱱᱟ, ᱟᱞᱮᱭᱟᱜ ᱡᱟᱭᱜᱟ ᱨᱮ ᱪᱮᱫ ᱞᱟᱹᱜᱤᱫ ᱯᱮ ᱦᱤᱡᱩᱜ ᱠᱟᱱᱟ ᱟᱯᱮ ᱫᱚ? ᱟᱞᱮᱭᱟᱜ ᱫᱚᱨᱠᱟᱨ ᱵᱟᱹᱱᱩᱜᱼᱟ᱾ ᱦᱮᱸ? ᱟᱯᱮ ᱨᱮᱱ, ᱟᱯᱮ ᱯᱟᱞᱴᱟᱣ ᱠᱚ᱾ ᱟᱯᱮᱭᱟᱜ ᱡᱟᱭᱜᱟ ᱨᱮ ᱟᱞᱮ ᱵᱟᱞᱮ ᱥᱮᱱᱚᱜ ᱠᱟᱱᱟ, ᱟᱞᱮᱭᱟᱜ ᱡᱟᱭᱜᱟ ᱨᱮ ᱟᱯᱮ ᱪᱮᱫᱟᱜ ᱯᱮ ᱦᱤᱡᱩᱜᱼᱟ? ᱦᱮᱸ? ᱞᱟᱡᱟᱣ ᱵᱟᱯᱮ ᱵᱩᱡᱷᱟᱹᱣ ᱫᱟ, ᱟᱞᱮ ᱥᱮᱛᱟ ᱥᱩᱠᱨᱤ ᱴᱷᱮᱱ ᱦᱮᱡ ᱠᱟᱛᱮ? ᱥᱮᱛᱟ ᱥᱩᱠᱨᱤ ᱯᱮ ᱮᱜᱮᱨ ᱞᱮᱭᱟ, ᱢᱟᱹᱡᱷᱤ ᱠᱚ ᱯᱮ ᱨᱟᱯᱟᱜ ᱠᱚ ᱛᱟᱞᱮᱭᱟ᱾ ᱟᱢ ᱫᱚ ᱱᱤᱱ ᱮᱠ ᱱᱚᱢᱵᱚᱨ᱾ ᱦᱟᱺᱰᱤ ᱪᱚᱰᱚᱨ ᱯᱮ ᱵᱚᱱᱫᱚᱭ ᱛᱟᱞᱮᱭᱟ᱾ ᱟᱞᱮ ᱡᱚᱛᱚ ᱵᱩᱞ ᱢᱟᱛᱟᱞ ᱢᱟᱹᱡᱷᱤ ᱯᱮ ᱧᱟᱢᱮᱫ ᱠᱚ ᱛᱟᱞᱮᱭᱟ᱾ ᱵᱟᱡᱽᱱᱤ ᱠᱚ ᱫᱚ ᱢᱤᱫᱴᱤᱡ ᱦᱚᱸ ᱵᱟᱹᱱᱩᱜ ᱠᱚᱣᱟ᱾ ᱟᱢ ᱡᱟᱶᱟᱭ ᱞᱟᱦᱟ ᱵᱟᱜᱟᱣ ᱛᱟᱢ, ᱤᱱᱟᱹ ᱯᱚᱨᱮ ᱥᱟᱶᱛᱟᱢ ᱵᱟᱜᱟᱣᱟ, ᱢᱟᱹᱡᱷᱤᱢ ᱵᱟᱜᱟᱣᱮᱭᱟ᱾ ᱟᱢ ᱡᱟᱶᱟᱭ ᱟᱢ ᱴᱷᱤᱠ ᱢᱮᱱᱟᱭ ᱛᱟᱢᱟ, ᱚᱠᱟ ᱨᱮᱛᱟᱢ, ᱩᱠᱩᱨ ᱛᱟᱢ ᱡᱟᱶᱟᱭ? ᱟᱹᱜᱩᱭ ᱛᱟᱢ ᱥᱟᱵᱱᱮ᱾ ᱟᱢ ᱡᱟᱶᱟᱭ ᱟᱹᱜᱩᱭ ᱛᱟᱢ᱾ ᱵᱟ, ᱟᱢ ᱡᱟᱶᱟᱭ ᱟᱹᱜᱩᱭ ᱛᱟᱢ᱾ ᱟᱢ ᱡᱟᱶᱟᱭ ᱟᱹᱜᱩᱭ ᱛᱟᱢ᱾ ᱟᱢ ᱡᱟᱶᱟᱭ ᱞᱟᱦᱟ ᱥᱩᱥᱟᱹᱨᱮᱢ, ᱤᱱᱟᱹ ᱯᱚᱨᱮ ᱟᱞᱮ ᱨᱮᱱ ᱢᱟᱹᱡᱷᱤᱢ ᱥᱩᱥᱟᱹᱨᱮᱭᱟ᱾ ᱵᱚᱠᱟ ᱪᱟᱞᱟᱜ ᱫᱤᱢᱟᱜᱽ᱾ ᱟᱹᱛᱩ ᱨᱮᱱ ᱥᱩᱥᱟᱹᱨ, ᱫᱤᱥᱚᱢ ᱨᱮᱱ ᱥᱩᱥᱟᱹᱨ, ᱛᱟᱨᱯᱚᱨᱮ᱾ ᱵᱩᱡᱽ ᱠᱮᱜᱼᱟᱢ? ᱟᱢᱟᱜ ᱡᱟᱶᱟᱭ ᱞᱟᱦᱟ ᱥᱩᱥᱟᱹᱨᱮ ᱛᱟᱢ, ᱤᱱᱟᱹ ᱯᱚᱨᱮ ᱤᱧ ᱨᱮᱱ ᱢᱟᱹᱡᱷᱤ ᱥᱩᱥᱟᱹᱨᱮ ᱢᱮ᱾ ᱤᱧ ᱨᱮᱱ ᱢᱟᱹᱡᱷᱤ ᱵᱟᱹᱲᱤᱡᱟᱭ, ᱟᱸᱡᱚᱢ ᱢᱮ᱾ ᱤᱧ ᱨᱮᱱ ᱢᱟᱹᱡᱷᱤ ᱵᱟᱹᱲᱤᱡᱟᱭ ᱥᱮ ᱵᱷᱩᱞᱟ ᱵᱟᱹᱵᱩ, ᱚᱱᱟ ᱫᱚ ᱤᱧ ᱧᱮᱞᱟ, ᱟᱢ ᱧᱮᱧᱮᱞ ᱨᱮᱢ ᱫᱚ ᱢᱟᱹᱡᱷᱤ ᱵᱚᱫᱚᱞ ᱚᱠᱚᱭ ᱮᱢ ᱠᱟᱱᱟ? ᱟᱢ ᱫᱚ ᱥᱮᱸᱜᱮᱞ ᱥᱚᱢᱟᱡᱽ ᱧᱮᱞ ᱢᱮ᱾ ᱢᱟᱹᱡᱷᱤ ᱵᱚᱫᱚᱞ ᱮᱱᱟ᱾ ᱚᱠᱚᱭ ᱵᱟᱭ ᱨᱚᱲ ᱫᱟ, ᱵᱟᱭ ᱨᱚᱲ ᱫᱟ, ᱚᱱᱟ ᱫᱚ ᱟᱞᱮ ᱞᱮ ᱵᱩᱡᱟ᱾ ᱟᱞᱮ ᱨᱮᱸᱜᱮᱡ ᱛᱮᱞᱮ ᱛᱟᱦᱮᱱ, ᱟᱞᱮ ᱨᱮᱸᱜᱮᱡ ᱛᱮᱞᱮ ᱛᱟᱦᱮᱱ ᱥᱮ ᱞᱟᱝᱛᱟ ᱛᱮᱞᱮ ᱛᱟᱦᱮᱱ, ᱚᱱᱟ ᱫᱚ ᱵᱷᱟᱹᱭ ᱟᱞᱮ ᱞᱮ ᱵᱩᱡᱟ᱾ ᱦᱮᱸ ᱥᱮ ᱵᱟᱝ ᱵᱚᱭᱦᱟ ᱠᱚ? ᱟᱞᱮᱭᱟᱜ ᱡᱟᱭᱜᱟ ᱨᱮ ᱟᱯᱮ ᱫᱚ ᱚᱠᱚᱭ ᱯᱮ ᱦᱤᱡᱩᱜ ᱢᱮᱱ ᱠᱟᱜ ᱯᱮᱭᱟ? ᱚᱱᱟ ᱫᱚ ᱟᱢᱟᱜ ᱧᱮᱞ ᱚᱠᱚᱭ ᱯᱟᱨᱢᱤᱥᱚᱱ ᱯᱮ ᱦᱮᱡ ᱠᱟᱱᱟ ᱟᱯᱮ ᱫᱚ? ᱥᱟᱶᱛᱟ ᱨᱮᱭᱟᱜ ᱨᱮᱸᱜᱮᱡ ᱨᱟᱵᱟᱝ ᱟᱞᱮ ᱢᱚᱛᱚ ᱜᱮᱞᱮ ᱵᱩᱡᱟ᱾ ᱟᱯᱮ ᱯᱮ ᱠᱚᱱᱵᱷᱟᱨᱴ ᱟᱠᱟᱱᱟ, ᱟᱯᱮ ᱪᱟᱞᱟᱣ ᱤᱫᱤ ᱯᱮ᱾ ᱟᱯᱮ ᱪᱟᱞᱟᱣ ᱤᱫᱤ ᱯᱮ ᱥᱟᱶᱛᱟ᱾ ᱱᱚᱣᱟ ᱠᱟᱛᱷᱟᱢ ᱵᱟᱲᱟᱭᱟ? ᱵᱟᱝ, ᱞᱟᱲᱠᱟ ᱢᱩᱱᱰᱟᱹ ᱢᱟᱞ ᱪᱟᱞᱟᱣ ᱤᱫᱤ ᱯᱮ᱾ ᱤᱧ ᱫᱚᱧ ᱵᱟᱲᱟᱭ ᱫᱚ, ᱵᱟᱠᱷᱟᱱ ᱵᱟᱹᱧ ᱵᱟᱲᱟᱭ ᱠᱮᱭᱟ᱾ ᱟᱪᱪᱷᱟ, ᱵᱟᱢ ᱵᱟᱲᱟᱭ ᱠᱷᱟᱱ ᱫᱚ ᱵᱟᱲᱟᱭ ᱠᱮᱫ ᱜᱮᱢ᱾ ᱟᱸᱡᱚᱢ ᱢᱮ, ᱵᱮᱥ ᱴᱷᱤᱠ᱾ ᱟᱸᱡᱚᱢ ᱢᱮ᱾ ᱟᱢ ᱜᱮᱢ ᱧᱮᱞ ᱠᱮᱫᱟ? ᱟᱢᱟᱜ, ᱦᱳᱭ, ᱛᱟᱦᱞᱮ ᱟᱢᱟᱜ ᱧᱮᱞ ᱫᱚ ᱱᱚᱰᱮ ᱫᱚ ᱤᱧᱟᱹᱜ ᱧᱮᱧᱮᱞ ᱞᱟᱹᱜᱤᱫ ᱫᱚ ᱟᱞᱚᱢ ᱦᱤᱡᱩᱜᱼᱟ᱾ ᱱᱚᱣᱟ ᱯᱚᱭᱥᱟ ᱫᱚ ᱵᱟᱝ ᱠᱟᱱᱟ᱾ ᱟᱹᱞᱤᱧ ᱦᱚᱸᱞᱤᱧ ᱢᱮᱛᱟᱭ ᱜᱮᱭᱟ᱾ ᱟᱨ ᱡᱚᱠᱷᱚᱱ ᱟᱢ ᱫᱚ, ᱤᱧ ᱫᱩᱧ ᱢᱮᱱᱟ, ᱤᱧᱟᱹᱜ ᱥᱚᱢᱟᱡᱽ ᱧᱮᱧᱮᱞ ᱨᱮᱱᱟᱜ ᱟᱢ ᱫᱚᱢ ᱪᱤᱞᱤ ᱦᱚᱸ ᱵᱟᱝ ᱠᱟᱱᱟ᱾ ᱟᱢᱟᱜ ᱚᱲᱟᱜ ᱫᱚ ᱢᱮᱱᱟᱜ, ᱚᱠᱚᱭ ᱧᱮᱞᱟ? ᱟᱢ ᱜᱮᱢ ᱧᱮᱞᱟ᱾ ᱟᱢ ᱧᱮᱞ ᱛᱟᱢ ᱭᱟ, ᱤᱧᱟᱹᱜ ᱚᱲᱟᱜ ᱧᱮᱧᱮᱞ ᱫᱚ ᱪᱮᱫ ᱞᱟᱹᱜᱤᱫ ᱮᱢ ᱦᱤᱡᱩᱜᱼᱟ? ᱢᱟᱹᱭ, ᱟᱢᱟᱜ ᱚᱲᱟᱜ ᱜᱮ ᱧᱮᱞ ᱢᱮ, ᱟᱞᱮ ᱚᱲᱟᱜ ᱫᱚ ᱧᱮᱞ ᱫᱚ ᱵᱟᱝ ᱞᱟᱜᱟᱜᱼᱟ᱾ ᱟᱞᱮ ᱥᱟᱹᱨᱤ ᱫᱷᱚᱨᱚᱢ ᱥᱟᱱᱛᱟᱲᱟᱜ ᱫᱚ ᱧᱮᱧᱮᱞ ᱫᱚ ᱵᱟᱭ ᱫᱚ᱾ ᱟᱞᱮ ᱠᱳᱱᱳ ᱦᱚᱴᱚᱨ ᱵᱟᱲᱟᱭ ᱛᱟᱯᱮ, ᱟᱯᱮ ᱟᱢ ᱫᱚ ᱱᱚᱛᱮ ᱟᱫᱚ ᱟᱞᱮ ᱫᱚ ᱧᱮᱞ ᱢᱟ, ᱱᱩᱠᱩ ᱡᱟᱦᱮᱨ ᱵᱚᱸᱜᱟ ᱮᱭ, ᱵᱷᱤᱡᱩᱣᱟᱞ ᱠᱚ᱾ ᱱᱩᱠᱩ ᱫᱚ ᱦᱟᱱᱮ ᱤᱭᱟᱹ, ᱥᱟᱨᱱᱟ ᱫᱷᱚᱨᱚᱢ ᱢᱚᱱᱫᱤᱨ ᱨᱮ, ᱢᱚᱱᱫᱤᱨ ᱵᱟᱞᱟ ᱠᱟᱱᱟ ᱠᱚ᱾ ᱟᱯᱮ ᱚᱠᱚᱭ ᱚᱛᱷᱚᱨᱤᱴᱤ ᱮᱢ ᱠᱟᱫ ᱯᱮᱭᱟ? ᱥᱟᱹᱨᱤ ᱫᱷᱚᱨᱚᱢ ᱨᱮᱫᱚ ᱪᱮᱫ ᱦᱚᱸ ᱵᱟᱯᱮ ᱪᱤᱠᱟᱹ ᱫᱟᱲᱮᱭᱟᱜᱼᱟ᱾ ᱥᱟᱹᱨᱤ ᱫᱷᱚᱨᱚᱢ ᱫᱚ ᱥᱟᱫᱟᱭ ᱡᱩᱜᱽ ᱡᱤᱭᱟᱹᱣ ᱛᱟᱦᱮᱱᱟ᱾ ᱟᱨ ᱠᱩᱲᱤ ᱠᱚᱫᱚ ᱩᱠᱩᱨ ᱯᱮ ᱦᱚᱦᱚ ᱠᱚᱣᱟ? ᱟᱯᱮ ᱠᱩᱲᱤ ᱠᱚ ᱦᱮᱡ ᱞᱮᱱ ᱜᱮ, ᱠᱩᱲᱤ ᱠᱚ ᱦᱮᱡ ᱞᱮᱱ ᱜᱮ, ᱠᱩᱲᱤ ᱠᱚ ᱦᱮᱡ ᱞᱮᱱ ᱜᱮ ᱛᱟᱵᱚᱱ ᱜᱮ᱾ ᱟᱵᱚᱨᱮᱱ ᱠᱩᱲᱤ ᱠᱚ ᱟᱹᱜᱩ ᱠᱚᱯᱮ᱾ ᱦᱳᱭ ᱛᱚ, ᱟᱵᱚᱨᱮᱱ ᱠᱩᱲᱤ ᱠᱚ ᱦᱚᱦᱚ ᱠᱚᱯᱮ᱾ ᱟᱵᱚ ᱵᱚᱱ ᱡᱚᱛᱚ ᱞᱮᱠᱟ ᱠᱚ ᱥᱳᱥᱟᱞ ᱢᱤᱰᱤᱭᱟ ᱠᱚ ᱵᱷᱟᱭᱨᱟᱞ ᱟᱠᱚ ᱱᱟ᱾ ᱟᱵᱚ ᱵᱚᱱ ᱡᱚᱛᱚ ᱞᱮᱠᱟ ᱠᱚ ᱥᱳᱥᱟᱞ ᱢᱤᱰᱤᱭᱟ ᱠᱚ ᱵᱷᱟᱭᱨᱟᱞ ᱟᱠᱚ᱾ ᱟᱵᱚ ᱮᱥᱮᱫ ᱫᱚᱦᱚ ᱠᱟᱜ ᱠᱚᱵᱚᱱ, ᱠᱩᱲᱤ ᱠᱚ ᱦᱚᱦᱚ ᱠᱚ ᱛᱟᱵᱚᱱ ᱯᱮ᱾ ᱟᱯᱮᱭᱟᱜ ᱥᱮᱸᱜᱮᱞ ᱥᱚᱢᱟᱡᱽ ᱨᱮᱫᱚ ᱚᱱᱟ ᱠᱚ ᱡᱤᱱᱤᱥ ᱫᱚ ᱵᱟᱹᱱᱩᱜ ᱛᱟᱯᱮᱭᱟ᱾ ᱟᱞᱮ ᱦᱤᱡᱩᱜ ᱯᱮ, ᱟᱞᱮ ᱴᱷᱮᱱ ᱜᱚᱞᱯᱚᱭᱟᱵᱚᱱ, ᱛᱟᱨᱯᱚᱨᱮ